ᱠᱟᱢᱟᱞᱟᱝ᱾ ᱱᱚᱝᱠᱟᱢ ᱨᱚᱲ ᱵᱟᱲᱟᱭ ᱜᱮᱭᱟ? ᱤᱧ ᱴᱷᱮᱱ ᱢᱚᱪᱟᱢ ᱞᱟᱜᱟᱣ ᱜᱮᱭᱟ? ᱵᱟᱹᱜᱤ ᱫᱟᱢ ᱥᱮ ᱵᱟᱢ ᱵᱟᱹᱜᱤ ᱫᱟ? ᱤᱧ ᱴᱷᱮᱱ ᱢᱚᱪᱟᱢ ᱞᱟᱜᱟᱣᱟ? ᱤᱧ ᱴᱷᱮᱱ, ᱦᱮᱸ? ᱥᱟᱞᱟᱢ, ᱤᱧ ᱴᱷᱮᱱ ᱢᱚᱪᱟᱢ ᱞᱟᱜᱟᱣᱟ? ᱰᱟᱺᱜᱩᱣᱟᱹ ᱠᱩᱲᱤ, ᱵᱟᱹᱦᱩ ᱠᱩᱲᱤ ᱟᱨ ᱜᱚᱜᱚ ᱦᱚᱲ ᱦᱟᱺᱰᱤ ᱟᱹᱠᱷᱨᱤᱧ ᱨᱮᱭᱟᱜ ᱠᱟᱨᱚᱱ ᱪᱮᱫᱟᱜ? ᱰᱟᱺᱜᱩᱣᱟᱹ ᱠᱚᱲᱟ ᱥᱮ ᱵᱟᱹᱦᱩᱣᱟᱱ ᱠᱚᱲᱟ ᱦᱟᱺᱰᱤ ᱧᱩ ᱨᱮᱭᱟᱜ ᱠᱟᱨᱚᱱ ᱪᱮᱫᱟᱜ? ᱫᱮᱞᱟ ᱮᱸᱰᱮᱠᱷᱟᱱ ᱱᱚᱣᱟ ᱥᱚᱨᱴ ᱯᱷᱤᱞᱢ ᱮᱛᱚᱦᱚᱵ ᱠᱷᱚᱱ ᱢᱩᱪᱟᱹᱫ ᱫᱷᱟᱹᱨᱤᱡ ᱵᱚᱱ ᱧᱮᱞ ᱞᱟᱹᱜᱤᱫ ᱵᱚᱱ ᱠᱩᱨᱩᱢᱩᱴᱩᱭᱟ᱾ ᱫᱮᱞᱟ ᱛᱚᱵᱮ ᱵᱚᱱ ᱮᱛᱚᱦᱚᱵ ᱞᱮᱜᱮ᱾ ᱟᱯᱮ ᱫᱚ ᱥᱚᱢᱚᱱᱫᱮ ᱮᱢᱚᱱ ᱯᱮ ᱵᱟᱹᱲᱤᱡ ᱠᱮᱫᱟ ᱞᱮᱭᱟ ᱫᱚ᱾ ᱟᱯᱮ ᱥᱮ ᱦᱚᱸ ᱥᱚᱢᱚᱱᱫᱮ ᱛᱤᱨᱮ ᱵᱟᱲᱮ, ᱛᱤᱨᱮ ᱵᱟᱲᱮ ᱛᱟᱦᱮᱸ᱾ ᱟᱞᱮ ᱨᱮᱱ ᱵᱟᱹᱵᱩ ᱟᱡ ᱵᱟᱵᱟ ᱚᱠᱟᱛᱮ ᱪᱟᱞᱟᱣ ᱠᱟᱱᱟ? ᱮᱱᱟᱝ ᱥᱮᱛᱟᱜ ᱨᱮ ᱪᱟᱞᱟᱣ ᱠᱟᱱᱟ᱾ ᱟᱨ ᱱᱤᱛᱚᱜ ᱱᱚᱜᱼᱚᱭ ᱛᱤᱠᱤᱱ ᱮᱱ ᱨᱮᱦᱚᱸ ᱦᱮᱡ ᱜᱮ ᱵᱟᱭ ᱦᱤᱡᱩᱜ ᱠᱟᱱᱟ᱾ ᱚᱠᱟᱛᱮ ᱪᱟᱞᱟᱣ ᱠᱟᱱᱟ, ᱚᱠᱟᱛᱮ? ᱫᱟᱬᱟᱱᱟᱭ ᱥᱮ ᱫᱟᱬᱟᱱ? ᱮᱠᱫᱚᱢ ᱧᱟᱢ ᱞᱮᱠᱷᱟᱡ ᱡᱟᱦᱟᱸ ᱨᱮ ᱵᱟᱝ, ᱟᱨ ᱡᱟᱦᱟᱸ ᱞᱮᱠᱟ ᱦᱟᱺᱰᱤ ᱧᱩ ᱠᱟᱜ ᱠᱷᱟᱡ, ᱱᱚᱝᱠᱟᱧ ᱫᱟᱞᱮᱭᱟ, ᱱᱚᱝᱠᱟᱧ ᱫᱟᱞᱮᱭᱟ, ᱟᱨ ᱟᱞᱚᱢ ᱢᱤᱛᱟᱹᱧᱟ, ᱟᱨ ᱟᱢᱨᱮᱱ ᱟᱭᱳ ᱦᱚᱲ ᱢᱮᱱᱛᱮ ᱟᱞᱚᱢ ᱢᱤᱛᱟᱹᱧᱟ᱾ ᱧᱮᱞ ᱠᱟᱜ ᱢᱮ ᱱᱟᱦᱟᱜ, ᱟᱢ ᱵᱟᱵᱟ ᱦᱚᱲ ᱱᱚᱝᱠᱟ ᱜᱮ ᱱᱩᱭ ᱫᱚ ᱥᱟᱨᱟᱫᱤᱱ ᱫᱟᱬᱟᱱᱟᱭ, ᱫᱟᱬᱟᱱᱟᱭ᱾ ᱱᱤᱝᱠᱟᱱ ᱦᱚᱲᱟᱜ ᱨᱚᱲ ᱫᱚ ᱟᱸᱡᱚᱢ ᱵᱟᱭ ᱟᱸᱡᱚᱢᱟ᱾ ᱡᱟᱦᱟᱱᱟᱜ ᱟᱞᱚᱢ ᱟᱨᱥᱟ ᱞᱮᱱᱟ ᱵᱚᱞᱮ, ᱟᱞᱚᱢ ᱵᱷᱚᱨᱥᱟᱜᱼᱟ ᱵᱚᱞᱮ ᱩᱱᱤ ᱴᱷᱮᱡ ᱫᱚ ᱪᱮᱫ ᱦᱚᱸ᱾ ᱩᱱᱟᱹᱜ ᱦᱟᱺᱰᱤ ᱧᱩ ᱵᱟᱵᱟ ᱦᱚᱲ ᱫᱚ, ᱩᱱᱟᱹᱜ ᱫᱟᱬᱟᱱ ᱵᱟᱵᱟ ᱦᱚᱲ ᱫᱚ, ᱚᱲᱟᱜ ᱨᱮ ᱪᱮᱫ ᱪᱤᱠᱟᱹᱜᱼᱟ ᱵᱟᱝ ᱪᱤᱠᱟᱹᱜᱼᱟ, ᱚᱱᱟ ᱫᱚ ᱫᱤᱥᱟᱹ ᱯᱟᱭᱥᱟ ᱵᱟᱹᱱᱩᱜᱼᱟ᱾ ᱮᱠᱫᱚᱢ ᱜᱤᱫᱽᱨᱟᱹ ᱪᱮᱫ ᱞᱮᱠᱟ ᱠᱚ ᱛᱟᱦᱮᱱ ᱠᱟᱱ ᱛᱤᱧᱟ, ᱚᱲᱟᱜ ᱦᱚᱲ ᱪᱮᱫ ᱞᱮᱠᱟ ᱢᱮᱱᱟᱭᱟ, ᱚᱱᱟ ᱫᱚ ᱵᱟᱝ᱾ ᱟᱡ ᱮ ᱧᱮᱞᱚᱜᱼᱟ, ᱟᱡ ᱮᱠᱫᱚᱢ ᱩᱰᱩᱝ ᱯᱷᱟᱨᱟᱠ ᱠᱚᱜᱼᱟᱭ᱾ ᱤᱧ ᱫᱚ ᱪᱮᱫ ᱮᱢ ᱢᱤᱛᱟᱹᱧ ᱠᱟᱱᱟ, ᱤᱧ ᱫᱚ ᱪᱮᱫ ᱵᱚᱞᱮ ᱠᱚᱢ ᱡᱟᱹᱲ ᱦᱚᱲᱮᱢ ᱢᱤᱛᱟᱹᱧ ᱠᱟᱱᱟ ᱥᱮ ᱪᱮᱫ? ᱦᱮᱸ? ᱤᱧ ᱥᱟᱢᱟᱝ ᱨᱮᱫᱚ ᱪᱤᱞᱤ ᱦᱚᱸ ᱵᱟᱝ ᱦᱩᱭᱩᱜᱼᱟ ᱵᱟᱹᱵᱩ, ᱦᱮᱸ? ᱪᱮᱫ ᱮᱢ ᱵᱩᱡᱷᱟᱹᱣ ᱠᱮᱫᱟ, ᱦᱮᱸ? ᱤᱧᱮᱢ ᱨᱚᱲ ᱯᱟᱨᱚᱢᱤᱧᱟ ᱟᱢ? ᱟᱢᱮᱢ ᱨᱚᱲ ᱯᱟᱨᱚᱢᱤᱧᱟ, ᱪᱤᱞᱤᱢ ᱵᱮᱱᱟᱣ ᱠᱤᱫᱤᱧᱟ ᱤᱧ, ᱦᱮᱸ? ᱤᱧ ᱫᱚ ᱞᱮᱞᱦᱟ ᱜᱮᱢ ᱥᱟᱡᱟᱣ ᱠᱤᱫᱤᱧᱟ ᱥᱮ ᱪᱮᱫ, ᱦᱮᱸ? ᱤᱧ ᱞᱮᱠᱟᱱ ᱦᱚᱲ ᱵᱟᱢ ᱧᱟᱢ ᱫᱟᱲᱮᱭᱟᱠᱚᱣᱟ᱾ ᱜᱚᱴᱟ ᱫᱷᱟᱹᱨᱛᱤᱢ ᱪᱟᱞᱟᱜᱼᱟ ᱵᱟᱹᱵᱩ, ᱤᱧ ᱞᱮᱠᱟᱱ ᱦᱚᱲ ᱜᱮ ᱵᱟᱢ ᱧᱟᱢ ᱫᱟᱲᱮᱭᱟᱠᱚᱣᱟ᱾ ᱪᱮᱫ ᱮᱢ ᱵᱩᱡᱷᱟᱹᱣ? ᱚᱠᱚᱭ ᱤᱧ, ᱚᱠᱚᱭ ᱵᱟᱭ ᱵᱟᱰᱟᱭ ᱠᱟᱱᱟ? ᱤᱧ ᱟᱵᱚ ᱟᱛᱳ ᱨᱮᱱ ᱦᱚᱲ ᱡᱚᱛᱚ ᱦᱚᱲ ᱤᱧ ᱠᱚ ᱵᱚᱛᱚᱨᱟᱹᱧᱟ᱾ ᱟᱨ ᱟᱢ ᱤᱧᱮᱢ ᱨᱚᱲ ᱯᱟᱨᱚᱢᱤᱧᱟ ᱤᱧ, ᱦᱮᱸ? ᱤᱧ ᱴᱷᱮᱡ ᱫᱚ ᱪᱮᱫ ᱦᱚᱸ ᱵᱟᱢ ᱫᱟᱲᱮᱭᱟᱜᱼᱟ, ᱦᱮᱸ? ᱤᱧ ᱫᱚ ᱵᱟᱢ ᱵᱟᱲᱟᱭᱟ ᱪᱮᱫ ᱞᱮᱠᱟᱱ ᱦᱚᱲ ᱠᱟᱹᱱᱟᱹᱧ᱾ ᱤᱧ ᱚᱠᱚᱭ ᱵᱟᱠᱚ ᱵᱟᱲᱟᱭ ᱠᱟᱫᱤᱧᱟ, ᱚᱠᱚᱭ ᱵᱟᱠᱚ ᱵᱟᱲᱟᱭ ᱠᱟᱫᱤᱧᱟ ᱤᱧ᱾ ᱤᱧ ᱴᱷᱮᱱ ᱢᱚᱪᱟ ᱟᱞᱚᱢ ᱞᱟᱜᱟᱣᱟ᱾ ᱢᱚᱪᱟᱢ ᱞᱟᱜᱟᱣ ᱠᱮᱫᱟ ᱵᱟᱹᱵᱩ, ᱪᱮᱫ ᱦᱩᱭᱩᱜᱼᱟ ᱵᱟᱲᱟᱭ ᱠᱟᱱᱟ᱾ ᱦᱟᱹᱱᱤ ᱦᱟᱸᱰᱮ ᱥᱤᱛᱩᱝ ᱨᱮ ᱜᱤᱛᱤᱡ ᱟᱠᱟᱱ ᱟᱞᱮ ᱨᱮᱱ ᱵᱟᱹᱵᱩ ᱟᱡ ᱵᱟᱵᱟ ᱠᱟᱱ ᱜᱮᱭᱟ ᱥᱮ ᱪᱮᱫ? ᱱᱩᱭ ᱵᱟᱵᱟ ᱦᱚᱲ ᱫᱚ ᱮᱠᱫᱚᱢ ᱛᱟᱞᱟ ᱥᱤᱛᱩᱝ ᱨᱮ ᱜᱤᱛᱤᱡ ᱟᱠᱟᱱᱟ᱾ ᱢᱟᱥᱮ, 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 ᱱᱚᱣᱟ ᱥᱤᱛᱩᱝ ᱨᱮ ᱦᱟᱺᱰᱤᱢ ᱧᱩᱭᱟ ᱟᱨ ᱥᱤᱛᱩᱝ ᱨᱮᱢ ᱜᱤᱛᱤᱡ ᱠᱚᱜᱼᱟ, ᱵᱟᱢ ᱜᱚᱡᱚᱜᱼᱟ? ᱦᱮᱸ? ᱱᱚᱣᱟ ᱥᱤᱛᱩᱝ ᱨᱮ ᱱᱟᱥᱮ ᱦᱚᱸ ᱵᱩᱡᱽ ᱱᱟ ᱥᱩᱡᱽ ᱵᱟᱹᱱᱩᱜ ᱛᱟᱭᱟ᱾ ᱟᱨ ᱮᱱᱟᱱ ᱨᱮ ᱩᱰᱩᱝ ᱠᱟᱱᱟ, ᱫᱟᱜ ᱱᱟ ᱫᱟᱠᱟ ᱪᱮᱫ ᱜᱮ ᱵᱟᱝ, ᱪᱮᱫ ᱜᱮ ᱵᱟᱭ ᱡᱚᱢ ᱟᱠᱟᱫᱟ, ᱫᱟᱜ ᱦᱚᱸ ᱵᱟᱭ ᱧᱩ ᱟᱠᱟᱫᱟ, ᱫᱟᱠᱟ ᱦᱚᱸ ᱵᱟᱭ ᱡᱚᱢ ᱟᱠᱟᱫᱟ᱾ ᱱᱩᱭ ᱦᱚᱲ ᱫᱚ ᱜᱚᱡᱚᱜᱼᱟᱭ ᱱᱩᱭ ᱦᱚᱲ ᱫᱚ᱾ ᱦᱟᱯᱮ ᱥᱮᱧ ᱪᱟᱞᱟᱣ ᱞᱮᱱ ᱜᱮ᱾ ᱩᱱᱤ ᱛᱮᱫ ᱠᱟᱱ ᱜᱮᱭᱟ, ᱩᱱᱤ ᱞᱮᱠᱟ ᱜᱤᱧ ᱧᱮᱞᱮ ᱠᱟᱱᱟ᱾ ᱪᱟᱞᱟᱜ ᱟᱹᱧ ᱵᱟᱝ, ᱵᱟᱹᱧ ᱫᱟᱲᱮᱜ ᱨᱮᱦᱚᱸ ᱮᱠᱫᱚᱢ ᱮᱢᱟᱭᱟ ᱞᱚᱞᱚ ᱯᱟᱠᱚᱲᱤ, ᱵᱟᱭ ᱵᱩᱡᱽ ᱟᱠᱟᱫ ᱠᱷᱟᱡ᱾ ᱵᱟᱹᱧ ᱫᱟᱲᱮᱜ ᱨᱮᱦᱚᱸᱧ ᱮᱢᱟᱭᱟ, ᱵᱟᱨᱟᱫ ᱵᱟᱨᱟᱫ ᱤᱧ ᱮᱢᱟᱭᱟ ᱱᱟᱦᱟᱜ, ᱵᱟᱹᱧ ᱫᱟᱲᱮᱜ ᱨᱮᱦᱚᱸ᱾ ᱦᱟᱯᱮᱧ ᱪᱟᱞᱟᱣ ᱞᱮᱱ᱾ ᱞᱟᱜᱟᱣ ᱞᱮᱠᱷᱟᱡ ᱜᱤᱧ ᱪᱟᱵᱟᱭᱮᱱᱟ᱾ ᱤᱧ ᱫᱚ ᱡᱚᱛᱚ ᱦᱚᱲ ᱠᱚ ᱵᱟᱰᱟᱭ ᱠᱟᱹᱧ ᱪᱮᱫ ᱞᱮᱠᱟᱱ ᱦᱚᱲ᱾ ᱤᱧ ᱚᱠᱚᱭ ᱵᱟᱭ ᱵᱟᱰᱟᱭ ᱠᱟᱹᱧᱟ ᱤᱧ ᱪᱮᱫ ᱞᱮᱠᱟᱱ ᱦᱚᱲ ᱠᱟᱹᱱᱟᱹᱧ, ᱦᱮᱸ? ᱵᱟᱹᱵᱩ, ᱤᱧ ᱴᱷᱮᱱ ᱵᱷᱤᱲᱟᱹᱣ ᱛᱮ ᱵᱷᱤᱲᱟᱹᱣ ᱞᱟᱜᱟᱜᱼᱟ᱾ ᱤᱧ ᱫᱚ ᱚᱠᱟᱴᱟᱜ ᱛᱮ ᱠᱚᱢ ᱤᱭᱟᱹ? ᱦᱟᱨᱮ, ᱦᱟᱨᱮ, ᱱᱚᱰᱮ ᱪᱮᱫ ᱮᱢ ᱪᱮᱠᱟᱭᱮᱫᱟ ᱟᱢ? ᱤᱧ ᱫᱚ, ᱤᱧ ᱚᱠᱚᱭ ᱵᱟᱭ ᱵᱟᱲᱟᱭ ᱠᱟᱹᱧ, ᱯᱷᱤᱨᱤ ᱠᱟᱱᱟ ᱥᱮ ᱵᱟᱝ? ᱦᱚᱲ ᱠᱟᱹᱱᱟᱹᱧ᱾ ᱯᱷᱤᱨᱤ ᱠᱟᱱᱟ ᱥᱮ ᱵᱟᱝ? ᱯᱚᱭᱥᱟ ᱱᱩᱭ ᱫᱚ ᱴᱷᱮᱸᱜᱟᱧ ᱧᱟᱢ ᱞᱟᱹᱜᱤᱫ᱾ ᱟᱢ ᱤᱧ ᱴᱷᱮᱱ ᱢᱚᱪᱟᱢ ᱞᱟᱜᱟᱣ ᱞᱮᱠᱷᱟᱱ, ᱵᱟᱹᱵᱩ᱾ ᱪᱮᱫ ᱮᱢ ᱪᱤᱠᱟᱹᱭᱮᱫᱟ ᱱᱚᱰᱮ? ᱚᱠᱚᱭ ᱠᱟᱱᱟᱢ ᱭᱟ ᱟᱢ? ᱚᱠᱚᱭ ᱠᱟᱹᱱᱟᱹᱧ? ᱟᱢ ᱥᱟᱨᱟ ᱵᱟᱢ ᱧᱮᱧᱮᱞ ᱠᱷᱟᱹᱛᱤᱨ ᱠᱟᱱᱟ᱾ ᱚᱠᱚᱭ ᱠᱟᱹᱱᱟᱹᱧ? ᱩᱱ ᱦᱤᱞᱳᱜ ᱤᱧᱟᱹᱜ ᱫᱚᱢ ᱧᱩ ᱠᱮᱫᱟ ᱟᱨ ᱟᱢ ᱵᱟᱢ ᱮᱢ ᱞᱮᱱᱟ, ᱦᱮᱸ? ᱪᱤᱞᱤᱢ ᱢᱮᱛᱟᱭ ᱠᱟᱱᱟ? ᱚᱠᱚᱭᱮᱢ ᱢᱮᱛᱟᱭ ᱠᱟᱱᱟ? ᱪᱮᱫ ᱮᱢ ᱵᱩᱡᱷᱟᱹᱣ ᱠᱮᱫᱟ? ᱩᱱ ᱦᱤᱞᱳᱜ ᱤᱧᱟᱹᱜ ᱫᱚᱢ ᱧᱩᱭᱟ, ᱟᱢ ᱫᱚ ᱦᱚᱲᱟᱜ ᱧᱩᱧᱩᱢ ᱵᱟᱰᱟᱭᱟ ᱟᱨ ᱟᱢ ᱫᱚ ᱮᱢᱚᱜ ᱫᱚ ᱵᱟᱢ ᱵᱟᱰᱟᱭᱟ, ᱦᱮᱸ? ᱞᱟᱹᱭᱟᱹᱧ ᱢᱮᱥᱮ, ᱤᱧᱟᱹᱜ ᱪᱤᱠᱟᱹᱛᱮᱢ ᱧᱩ ᱠᱮᱫᱟ? ᱤᱧᱟᱹᱜ? ᱚᱠᱚᱭᱮᱢ ᱢᱮᱛᱟᱭ ᱠᱟᱱᱟ? ᱤᱧ ᱵᱟᱹᱵᱩ, ᱤᱧ ᱢᱮᱫ ᱛᱷᱚᱲᱟ ᱮᱥᱮᱫ ᱠᱟᱱ ᱛᱤᱧᱟᱹ ᱥᱤᱛᱩᱝ ᱛᱮ᱾ ᱤᱧ ᱢᱮᱱᱫᱟ, ᱩᱱ ᱦᱤᱞᱳᱜ ᱦᱟᱹᱴᱤᱭᱟᱹ ᱨᱮᱦᱚᱸ ᱤᱧᱟᱹᱜ ᱫᱚᱢ ᱧᱩ ᱠᱮᱫᱟ ᱟᱨ ᱟᱢ ᱵᱟᱢ ᱮᱢ ᱞᱮᱫᱟ᱾ ᱟᱢ ᱴᱷᱮᱱ ᱵᱟᱹᱧ ᱜᱟᱛᱮ ᱵᱟᱲᱟᱜᱼᱟ ᱵᱟᱹᱵᱩ, ᱵᱟᱹᱧ ᱜᱟᱛᱮ ᱵᱟᱲᱟᱜᱼᱟ, ᱞᱟᱹᱭ ᱠᱟᱛᱮ ᱜᱮ᱾ ᱦᱮᱸ, ᱟᱢ ᱫᱚ ᱦᱚᱲᱟᱜ ᱧᱩᱧᱩᱢ ᱵᱟᱰᱟᱭᱟ? ᱧᱩ ᱠᱟᱛᱮ ᱱᱚᱰᱮᱢ ᱜᱩᱲᱫᱟᱝ ᱠᱟᱱᱟ, ᱵᱟᱢ ᱵᱤᱜ ᱠᱟᱱᱟ ᱵᱟᱝ? ᱦᱮᱸ? ᱵᱮᱨᱮᱫ, ᱵᱮᱨᱮᱫ, ᱵᱮᱨᱮᱫ᱾ ᱚᱠᱚᱭᱴᱟᱜ ᱭᱟ? ᱚᱠᱚᱭ ᱠᱟᱹᱱᱟᱹᱧ? ᱚᱠᱚᱭ ᱠᱟᱱᱟᱢ? ᱠᱚᱭᱚᱜ ᱢᱮ ᱵᱮᱥ ᱛᱮ᱾ ᱚᱠᱚᱭ? ᱪᱮᱫ ᱮᱢ ᱪᱤᱠᱟᱹᱭᱮᱫᱟ ᱱᱚᱰᱮ? ᱪᱮᱫ ᱤᱧ ᱪᱤᱠᱟᱹᱭᱮᱫᱟ? ᱤᱧ ᱪᱮᱫ ᱤᱧ ᱪᱤᱠᱟᱹᱭᱮᱫᱟ? ᱟᱪᱪᱷᱟ᱾ ᱮ ᱜᱚ, ᱟᱫᱚ ᱫᱟᱫᱟᱞᱟᱢ, ᱫᱟᱫᱟᱞᱟᱢ, ᱫᱟᱫᱟᱞᱟᱠᱩ᱾ ᱤᱧ ᱫᱚ, ᱟᱞᱟᱝ ᱫᱚ ᱡᱩᱨᱤ ᱯᱟᱹᱨᱤ ᱠᱟᱱᱟ᱾ ᱡᱩᱨᱤ ᱯᱟᱹᱨᱤ ᱠᱟᱱᱟ? ᱱᱚᱜᱼᱚ ᱱᱚᱝᱠᱟᱱ ᱡᱩᱨᱤ ᱯᱟᱹᱨᱤ? ᱱᱚᱜᱼᱚᱭ ᱱᱚᱝᱠᱟᱱ ᱡᱩᱨᱤ ᱯᱟᱹᱨᱤ, ᱱᱚᱜᱼᱚᱭ ᱱᱚᱝᱠᱟᱱ ᱡᱩᱨᱤ ᱯᱟᱹᱨᱤ᱾ ᱛᱚᱵᱮ ᱪᱮᱫ ᱞᱮᱠᱟᱱ ᱡᱩᱨᱤ ᱯᱟᱹᱨᱤ? ᱦᱮᱸ? ᱤᱧ ᱫᱚ? ᱟᱢ ᱫᱚ? ᱤᱧ ᱫᱚᱧ ᱢᱮᱱ ᱠᱮᱫᱟ᱾ ᱟᱢ ᱫᱚᱢ ᱢᱮᱱ ᱠᱮᱫᱟ᱾ ᱚᱞᱚᱜ ᱯᱟᱲᱦᱟᱜ ᱠᱚᱲᱟ ᱠᱟᱱᱟᱭ, ᱛᱚᱵᱮ ᱱᱩᱭ ᱴᱷᱮᱱ ᱡᱟᱶᱟᱭᱚᱜᱼᱟ, ᱱᱩᱠᱨᱤ ᱧᱟᱢᱟ᱾ ᱵᱟᱠᱷᱟᱡ ᱫᱚ, ᱵᱟᱠᱷᱟᱡ ᱫᱚ ᱤᱧ ᱫᱚ ᱚᱞᱚᱜ ᱯᱟᱲᱦᱟᱜ ᱠᱚᱲᱟ ᱠᱟᱹᱱᱟᱹᱧ, ᱤᱧ ᱴᱷᱮᱱ ᱮᱢ ᱡᱟᱶᱟᱭᱮᱱᱟ᱾ ᱵᱟᱝ ᱫᱚ ᱱᱩᱠᱨᱤᱢ ᱧᱟᱢ ᱞᱮᱫᱟ, ᱦᱮᱸ? ᱵᱟᱝ ᱫᱚ ᱦᱟᱹᱡᱨᱤ ᱠᱟᱹᱢᱤᱢ ᱪᱟᱞᱟᱜ ᱠᱟᱱᱟ᱾ ᱦᱮᱸ? ᱟᱫᱚ ᱮᱱᱛᱮᱢ ᱪᱤᱠᱟᱹᱭᱟ, ᱱᱚᱠᱨᱤ ᱵᱟᱹᱧ ᱧᱟᱢ ᱞᱮᱫᱟ᱾ ᱟᱫᱚ ᱱᱚᱜᱼᱚ ᱱᱚᱝᱠᱟ ᱟᱢ ᱫᱚ? ᱦᱮᱸ? ᱟᱫᱚ ᱚᱠᱚᱭ ᱠᱩᱥᱤᱭᱟᱜᱼᱟ ᱱᱚᱝᱠᱟ? ᱚᱠᱚᱭ ᱠᱩᱥᱤᱭᱟᱜᱼᱟ? ᱮᱴᱟᱜ ᱦᱚᱲ ᱫᱚ ᱵᱟᱠᱚ ᱠᱩᱥᱤᱭᱟᱜᱼᱟ, ᱚᱱᱟᱛᱮ ᱵᱟᱠᱚ ᱡᱟᱶᱟᱭ ᱞᱮᱱᱟ᱾ ᱟᱢᱮᱢ ᱠᱩᱥᱤᱭᱮᱱᱟ, ᱟᱢᱮᱢ ᱡᱟᱶᱟᱭᱮᱱᱟ, ᱛᱤᱱᱟᱹᱜ ᱨᱟᱹᱥᱠᱟᱹ᱾ ᱟᱹᱰᱤ ᱡᱚᱦᱟᱨ, ᱡᱚᱦᱟᱨ, ᱡᱚᱦᱟᱨ᱾ ᱟᱞᱚᱢ ᱡᱚᱦᱟᱨ ᱵᱟᱲᱟᱣᱟᱹᱧᱟ᱾ ᱟᱪᱪᱷᱟᱧ ᱰᱚᱵᱚᱜᱼᱟ, ᱢᱟ ᱰᱚᱵᱚᱜ᱾ ᱮᱱᱟᱱ ᱨᱮᱢ ᱩᱰᱩᱝ ᱠᱟᱱᱟ, ᱮᱱᱟᱱ ᱨᱮᱢ ᱩᱰᱩᱝ ᱠᱟᱱᱟ ᱟᱢ ᱫᱚ᱾ ᱟᱫᱚ ᱱᱤᱛᱤᱧ ᱵᱚᱞᱚᱜᱼᱟ, ᱮᱱᱟᱱ ᱨᱤᱧ ᱩᱰᱩᱠ ᱠᱟᱱᱟ, ᱱᱤᱛᱤᱧ ᱵᱚᱞᱚᱜᱼᱟ᱾ ᱵᱟᱠᱚ ᱫᱮᱫᱮᱞᱟ᱾ ᱦᱟᱺᱰᱤ ᱧᱩ ᱜᱮᱛᱟᱢ ᱟᱢ ᱫᱚ? ᱱᱤᱛ ᱫᱚ ᱵᱟᱹᱧ ᱧᱩᱭᱫᱟ, ᱤᱧ ᱫᱚ ᱵᱟᱹᱧ ᱧᱩᱭᱫᱟ ᱱᱤᱛᱚᱜ ᱫᱚ, ᱮᱱᱟᱱ ᱨᱤᱧ ᱧᱩ ᱞᱮᱫᱟ, ᱮᱱᱟᱱ ᱨᱮ, ᱱᱤᱛ ᱫᱚ ᱵᱟᱹᱧ ᱧᱩᱭᱫᱟ᱾ ᱚᱠᱚᱭ ᱪᱮᱫ ᱟᱫ ᱢᱮᱭᱟ ᱦᱟᱺᱰᱤ ᱧᱩ? ᱚᱠᱚᱭ? ᱦᱮᱸ? ᱟᱪᱪᱷᱟ, ᱟᱪᱪᱷᱟ, ᱚᱠᱚᱭ ᱪᱮᱫ ᱟᱹᱫᱤᱧᱟᱧ ᱞᱟᱹᱭᱟᱢ ᱠᱟᱱᱟ᱾ ᱦᱟᱺᱰᱤ ᱧᱩ ᱚᱠᱚᱭ ᱪᱮᱫ ᱟᱹᱫᱤᱧᱟᱧ ᱞᱟᱹᱭᱟᱢ ᱠᱟᱱᱟ᱾ ᱟᱨ ᱠᱟᱢ ᱫᱷᱟᱱᱫᱟ ᱫᱚ ᱪᱤᱠᱟᱛᱮ ᱵᱟᱢ ᱧᱮᱞ ᱧᱟᱢ ᱫᱟ? ᱧᱮᱞ ᱧᱟᱢᱟᱹᱧ ᱱᱟᱦᱟᱜ, ᱚᱠᱟ ᱥᱮᱫ ᱨᱮ ᱢᱮᱱᱟᱜᱼᱟ, ᱚᱠᱟ ᱥᱮᱫ ᱨᱮ ᱢᱮᱱᱟᱜᱼᱟ? ᱵᱟᱫᱚᱢ ᱱᱚᱠᱨᱤ ᱞᱮᱫᱟ, ᱵᱟᱫᱚᱢ ᱪᱟᱹᱠᱨᱤ ᱞᱮᱫᱟ, ᱵᱟᱫᱚ ᱤᱭᱟᱹ ᱦᱟᱹᱡᱨᱤ ᱠᱟᱹᱢᱤᱢ ᱪᱟᱞᱟᱜ ᱠᱟᱱᱟ᱾ ᱠᱷᱟᱹᱞᱤ ᱵᱟᱠᱚ ᱫᱟᱫᱟ, ᱱᱚᱝᱠᱟ ᱜᱮ? ᱟᱭᱳ ᱜᱚ, ᱫᱟᱫᱟᱞ ᱠᱟᱱᱟᱭ, ᱤᱧ ᱵᱟᱹᱦᱩ ᱫᱚᱭ ᱦᱟᱹᱥᱩ ᱠᱟᱱᱟ, ᱵᱟᱠᱚ ᱫᱟᱫᱟᱞᱟ, ᱵᱟᱠᱚ ᱫᱟᱫᱟᱞᱟ᱾ ᱟᱸᱡᱚᱢ ᱢᱮ, ᱚᱠᱚᱭ ᱪᱮᱫ ᱟᱹᱫᱤᱧᱟ ᱦᱟᱺᱰᱤ ᱧᱩ, ᱚᱱᱟᱧ ᱞᱟᱹᱭᱟᱢ ᱠᱟᱱᱟ᱾ ᱦᱟᱺᱰᱤ ᱧᱩ ᱫᱚ ᱟᱢ ᱜᱮᱢ ᱪᱮᱫ ᱠᱟᱣᱫᱤᱧᱟ᱾ ᱤᱧ ᱪᱤᱠᱟᱹ ᱠᱟᱣᱟᱫ ᱢᱮᱭᱟ? ᱚᱨ ᱪᱟᱦᱟ ᱠᱟᱛᱮ ᱧᱩ ᱠᱟᱣᱟᱫ ᱢᱮᱭᱟ? ᱟᱨᱦᱚᱸᱧ ᱢᱮᱱᱫᱟ, ᱦᱟᱺᱰᱤ ᱧᱩ ᱫᱚ ᱟᱢ ᱜᱮᱢ ᱪᱮᱫ ᱠᱟᱣᱫᱤᱧᱟ᱾ ᱤᱧᱮᱢ ᱵᱚᱦᱚᱜ ᱯᱷᱚᱲᱟᱭ ᱤᱧᱟ? ᱟᱢ ᱫᱚ ᱵᱟᱹᱧ ᱵᱚᱦᱚᱜ ᱢᱮᱭᱟ, ᱟᱢ ᱫᱚ ᱵᱟᱹᱧ ᱵᱚᱦᱚᱜ ᱢᱮᱭᱟ᱾ ᱱᱤᱛᱚᱜ ᱤᱧ ᱜᱮ ᱦᱟᱺᱰᱤ ᱧᱩᱧ ᱤᱫᱤ ᱞᱮᱫ ᱢᱮᱭᱟ? ᱟᱸᱡᱚᱢ ᱢᱮ, ᱟᱸᱡᱚᱢ ᱢᱮ᱾ ᱟᱢ ᱫᱚ ᱦᱟᱹᱴᱭᱟᱹ ᱨᱮ ᱦᱟᱺᱰᱤᱢ ᱟᱹᱠᱷᱨᱤᱧᱮᱫ ᱠᱟᱱ ᱛᱟᱦᱮᱱᱟ ᱥᱮ ᱵᱟᱝ? ᱟᱢ ᱚᱱᱟ ᱞᱟᱹᱭ ᱢᱮ᱾ ᱚ᱾ ᱚᱱᱟ ᱥᱮᱫᱟᱭ ᱠᱟᱛᱷᱟᱢ ᱫᱤᱥᱟᱹᱣᱟᱹᱧᱟ? ᱥᱮᱫᱟᱭ ᱠᱟᱛᱷᱟ ᱜᱮ᱾ ᱦᱟᱯᱮ, ᱦᱟᱯᱮ, ᱵᱟᱠᱚ ᱫᱟᱫᱟᱞᱟ᱾ ᱟᱪᱪᱷᱟ, ᱟᱪᱪᱷᱟ, ᱥᱚᱵᱚᱜ ᱛᱟᱵ ᱠᱷᱟᱡ ᱥᱚᱵᱚᱜ ᱛᱟᱵ, ᱫᱟᱞ ᱛᱟᱵ ᱠᱷᱟᱡ ᱫᱟᱞ ᱛᱟᱵ, ᱴᱷᱤᱠ ᱜᱮᱭᱟ᱾ ᱦᱟᱲᱟᱢᱚᱜ ᱠᱟᱱ ᱨᱮ ᱚᱱᱟᱢ ᱫᱤᱥᱟᱹᱣᱟᱹᱧᱟ? ᱚᱱᱟ ᱫᱤᱥᱟᱹ ᱜᱮ ᱛᱟᱦᱮᱸᱭᱮᱱ ᱛᱟᱢᱟ? ᱵᱟᱝ ᱛᱟᱦᱮᱸ ᱠᱟᱱ ᱛᱤᱧᱟ᱾ ᱟᱫᱚ ᱦᱟᱯᱮ, ᱢᱚᱡᱽ ᱛᱮᱠᱚ ᱜᱟᱞᱢᱟᱨᱟᱣᱟ, ᱢᱚᱡᱽ ᱛᱮ ᱡᱩᱨᱤ ᱯᱟᱹᱨᱤ ᱠᱟᱱᱟ ᱞᱟᱝ᱾ ᱪᱮᱫ ᱚᱱᱟ ᱩᱱᱟᱹᱜ ᱥᱮᱫᱟᱭ ᱨᱮᱱᱟᱜ ᱫᱤᱥᱟᱹᱣᱟᱹᱧ ᱠᱟᱱᱟ? ᱥᱮᱫᱟᱭ ᱨᱮᱭᱟᱜ ᱜᱤᱧ ᱫᱤᱥᱟᱹᱣᱟᱢ ᱠᱟᱱᱟ, ᱥᱮᱫᱟᱭ ᱠᱷᱚᱡ ᱜᱤᱧ ᱪᱮᱫ ᱟᱠᱟᱫᱟ᱾ ᱟᱢ ᱫᱚ ᱦᱟᱹᱴᱭᱟᱹ, ᱦᱟᱯᱮ, ᱚᱱᱟᱢ ᱫᱤᱥᱟᱹᱣᱟᱹᱧ ᱠᱟᱱᱟ? ᱦᱟᱯᱮ᱾ ᱦᱮᱸ? ᱟᱢ ᱫᱚ ᱚᱱᱟ ᱜᱮ ᱯᱟᱲᱦᱟᱣ ᱞᱮᱱᱟ? ᱚᱱᱟᱴᱟᱜ ᱵᱟᱱᱟᱨᱤᱧ ᱯᱟᱲᱦᱟᱣ ᱠᱟᱱᱟ, ᱵᱟᱱᱟᱨᱤᱧ ᱯᱟᱲᱦᱟᱣ ᱠᱟᱱᱟ᱾ ᱤᱧ ᱠᱚᱞᱮᱡᱽ ᱨᱮᱧ ᱛᱟᱦᱮᱸ ᱠᱟᱱᱟ, ᱠᱚᱞᱮᱡᱽ ᱨᱮᱧ ᱛᱟᱦᱮᱸ ᱠᱟᱱᱟ, ᱟᱨ ᱠᱚᱞᱮᱡᱽ ᱠᱷᱚᱱᱤᱧ ᱦᱤᱡᱩᱜᱼᱟ, ᱟᱫᱚᱧ ᱢᱮᱱᱟ, ᱩᱱᱤ ᱠᱩᱲᱤ ᱴᱷᱮᱱᱤᱧ ᱜᱟᱞᱢᱟᱨᱟᱜᱼᱟ᱾ ᱟᱢ ᱫᱚ ᱮᱥᱮᱞ ᱥᱟᱯᱷᱟ ᱠᱩᱲᱤ, ᱟᱨ ᱰᱟᱺᱜᱩᱣᱟᱹ ᱨᱮ ᱟᱹᱰᱤ ᱢᱚᱡᱮᱢ ᱛᱟᱦᱮᱸ ᱠᱟᱱᱟ, ᱟᱨ ᱟᱢ ᱢᱟ ᱦᱟᱺᱰᱤ ᱫᱚᱠᱟᱱ ᱨᱮᱢ ᱛᱟᱦᱮᱱᱟ, ᱚᱱᱟᱛᱮ ᱜᱟᱞᱢᱟᱨᱟᱜ ᱢᱮᱱᱛᱮ ᱟᱢ ᱴᱷᱮᱱᱤᱧ ᱪᱟᱞᱟᱜᱼᱟ᱾ ᱟᱨ ᱡᱩᱫᱤ ᱦᱟᱺᱰᱤ ᱵᱟᱹᱧ ᱧᱩ ᱞᱮᱛᱟᱢ ᱠᱷᱟᱡ, ᱪᱤᱠᱟᱹᱛᱮ ᱜᱟᱞᱢᱟᱨᱟᱣ ᱤᱧ ᱮᱦᱚᱵᱟ? ᱟᱢ ᱜᱮ ᱞᱟᱹᱭ ᱢᱮ᱾ ᱦᱮᱸᱫᱟ ᱪᱟᱦᱟ᱾ ᱪᱮᱫ ᱠᱟᱱᱟ ᱥᱮ ᱠᱚ? ᱟᱫᱚ ᱚᱱᱟ ᱜᱮᱢ ᱫᱤᱥᱟᱹ ᱠᱟᱜᱼᱟ? ᱛᱚᱵᱮ ᱵᱟᱹᱧ ᱫᱤᱥᱟᱹᱭᱟ, ᱦᱮᱸ? ᱵᱟᱹᱧ ᱫᱤᱥᱟᱹᱭᱟ᱾ ᱟᱢ ᱫᱚ ᱦᱟᱺᱰᱤᱢ ᱟᱹᱠᱷᱨᱤᱧᱮᱫ ᱠᱟᱱ ᱛᱟᱦᱮᱸ ᱠᱟᱱᱟ, ᱟᱨ ᱟᱞᱮ ᱠᱚᱲᱟ ᱦᱚᱲ ᱫᱚ ᱟᱫᱚ ᱟᱞᱮ ᱱᱤᱛ ᱫᱚ ᱱᱚᱜᱼᱚᱭ ᱦᱟᱯᱮ, ᱦᱟᱯᱮ, ᱦᱟᱯᱮ᱾ ᱦᱟᱲᱟᱢ ᱱᱟ᱾ ᱱᱩᱱ ᱢᱟᱨᱟᱝ ᱤᱧ ᱦᱟᱲᱟᱢ ᱱᱟ᱾ ᱱᱚᱣᱟ ᱡᱩᱜᱽ ᱨᱮᱱᱟᱜ ᱫᱤᱥᱟᱹ ᱠᱟᱜᱼᱟ᱾ ᱦᱟᱯᱮ ᱟᱸᱡᱚᱢ ᱢᱮ᱾ ᱠᱟᱹᱢᱤ ᱫᱚ ᱡᱟᱹᱨᱩᱲᱟ ᱥᱮ ᱵᱟᱝ? ᱡᱟᱹᱨᱩᱲ ᱜᱮᱭᱟ, ᱡᱟᱹᱨᱩᱲ ᱜᱮᱭᱟ᱾ ᱟᱫᱚᱧ ᱠᱟᱹᱢᱤ ᱠᱟᱱ ᱜᱮᱪᱚ, ᱠᱟᱹᱢᱤ ᱠᱟᱱ ᱜᱮᱪᱚ᱾ ᱦᱮᱸ? ᱪᱮᱫ ᱮᱢ ᱠᱟᱹᱢᱤ ᱠᱟᱱᱟ? ᱦᱟᱯᱮ ᱟᱸᱡᱚᱢ ᱢᱮ᱾ ᱱᱚᱜᱼᱚᱭ ᱮᱢ ᱠᱟᱹᱢᱤ ᱠᱟᱱᱟ ᱱᱚᱜᱼᱚᱭ᱾ ᱦᱟᱯᱮ ᱟᱸᱡᱚᱢ ᱞᱮ᱾ ᱱᱚᱜᱼᱚᱭ ᱱᱚᱰᱮᱢ ᱜᱤᱛᱤᱡ ᱠᱟᱱ ᱥᱟᱸᱫᱟᱝ ᱠᱟᱱᱮᱢ ᱥᱤᱛᱩᱝ ᱨᱮ᱾ ᱟᱛᱟᱨ ᱜᱚᱡᱚᱜᱼᱟ᱾ ᱟᱛᱟᱨ ᱜᱚᱡᱚᱜ ᱟᱹᱧ᱾ ᱟᱛᱟᱨ ᱜᱚᱡᱚᱜ ᱟᱹᱧ᱾ ᱦᱮᱸ ᱢᱟ, ᱤᱧ ᱫᱚᱧ ᱟᱛᱟᱨ ᱜᱚᱡᱚᱜᱼᱟ᱾ ᱱᱤᱝᱠᱟᱱ ᱦᱚᱲ ᱛᱚᱞᱟᱥ ᱵᱟᱲᱟᱭᱮᱫ ᱢᱮᱛᱮ᱾ ᱱᱤᱝᱠᱟᱱ ᱦᱚᱲ, ᱱᱚᱜᱼᱚᱭ ᱱᱚᱝᱠᱟᱱ ᱦᱚᱲ, ᱱᱚᱜᱼᱚᱭ ᱱᱚᱝᱠᱟᱱ ᱦᱚᱲᱮ ᱛᱚᱞᱟᱥ ᱵᱟᱲᱟᱭᱮᱫᱤᱧ ᱠᱟᱱᱟ᱾ ᱫᱮᱞᱟᱝ ᱚᱲᱟᱜ ᱛᱮ᱾ ᱚᱠᱟᱛᱮ? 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 ᱵᱷᱟᱥᱚᱱ ᱢᱟ, ᱵᱷᱟᱥᱚᱱ ᱢᱟ, ᱪᱟᱵᱟ ᱜᱮ ᱵᱟᱝ ᱪᱟᱵᱟᱜ ᱠᱟᱱᱟ᱾ ᱵᱟᱝ ᱪᱟᱵᱟᱜ ᱛᱤᱧᱟ, ᱟᱢᱟᱜ ᱫᱚ ᱪᱟᱵᱟᱭᱮᱱ ᱛᱟᱢᱟ᱾ ᱦᱮᱸ ᱫᱚ ᱪᱟᱵᱟᱭᱮᱱ ᱛᱟᱢ ᱠᱷᱟᱡ ᱪᱟᱞᱟᱜ ᱢᱮ᱾ ᱤᱧᱟᱹᱜ ᱵᱷᱟᱥᱚᱱ ᱫᱚ ᱟᱹᱣᱨᱤ ᱪᱟᱵᱟᱜᱼᱟ᱾ ᱟᱢᱟᱜ ᱵᱷᱟᱥᱚᱱ ᱫᱚ ᱪᱟᱵᱟᱭᱮᱱ ᱛᱟᱢᱟ᱾ ᱫᱮᱞᱟ, ᱪᱮᱫ ᱮᱢ ᱵᱷᱟᱥᱚᱱ ᱫᱟ? ᱤᱧ ᱫᱚ ᱪᱷᱟ ᱥᱤᱛᱩᱝ ᱫᱤᱧ ᱠᱟᱱᱟ᱾ ᱦᱮᱸ᱾ ᱟᱢᱮᱢ ᱧᱩ ᱟᱠᱟᱫ ᱛᱮ ᱴᱷᱤᱠ ᱜᱮ᱾ ᱦᱮᱸ, ᱟᱢ ᱦᱚᱸ ᱧᱩᱭ ᱢᱮ, ᱟᱢ ᱦᱚᱸ ᱧᱩᱭ ᱢᱮ, ᱟᱢ ᱦᱚᱸ ᱴᱷᱤᱠ ᱜᱮᱢ ᱵᱩᱡᱷᱟᱹᱣᱟ᱾ ᱧᱩ ᱤᱧ ᱫᱚ ᱟᱞᱚᱢ ᱧᱩ ᱦᱚᱪᱚᱧᱟ, ᱵᱩᱡᱷᱟᱹᱣ? ᱵᱟᱹᱧ ᱧᱩ ᱦᱚᱪᱚ ᱢᱮᱭᱟ, ᱟᱢ ᱛᱮᱜᱮ ᱧᱩᱭ ᱢᱮ, ᱟᱢ ᱛᱮᱜᱮ᱾ ᱤᱧ ᱫᱚ ᱚᱠᱚᱭ ᱦᱚᱸ ᱵᱟᱹᱧ ᱧᱩ ᱦᱚᱪᱚ ᱠᱚᱣᱟ, ᱵᱩᱡᱷᱟᱹᱣ? ᱚᱠᱚᱭ ᱦᱚᱸ ᱵᱟᱢ ᱧᱩ ᱦᱚᱪᱚ ᱠᱚᱣᱟ? ᱵᱟᱦ, ᱵᱟᱦ, ᱟᱠᱚ ᱛᱮᱜᱮ ᱠᱚ ᱧᱩᱭᱟ᱾ ᱪᱮᱫ ᱮᱢ ᱨᱚᱲ ᱠᱟᱱ ᱛᱟᱦᱮᱱᱟ ᱮᱱᱟᱱᱚᱜ? ᱚᱱᱟ ᱨᱚᱲ ᱵᱟᱢ ᱫᱤᱥᱟᱹᱭᱮᱫᱟ? ᱚᱠᱟᱴᱟᱜ? ᱚᱠᱚᱭ ᱵᱟᱲᱟᱭ? ᱚᱠᱟᱴᱟᱜ? ᱪᱮᱫ ᱮᱢ ᱨᱚᱲ ᱠᱟᱱ ᱛᱟᱦᱮᱱᱟ? ᱚᱠᱚᱭ ᱵᱟᱲᱟᱭ? ᱱᱚᱰᱮᱧ ᱦᱮᱡ ᱠᱟᱱᱟ, ᱟᱢ ᱵᱟᱢ ᱧᱮᱞ ᱴᱷᱤᱠᱤᱧ ᱠᱟᱱᱟ᱾ ᱢᱮᱫ ᱢᱟ ᱟᱴᱠᱩᱞ ᱠᱟᱱ ᱛᱟᱢ᱾ ᱢᱮᱫ? ᱛᱟᱢ? ᱟᱴᱠᱩᱞ ᱠᱟᱱᱟ? ᱚᱠᱟᱴᱟᱜ? ᱵᱟᱱᱟᱨ ᱜᱮ ᱥᱮ ᱢᱤᱫᱴᱮᱡ? ᱟᱨᱦᱚᱸ ᱚᱱᱮ ᱫᱟᱫᱟᱞᱟ, ᱟᱭᱟᱜ ᱢᱮᱫ ᱫᱚ ᱵᱟᱝ ᱟᱴᱠᱩᱞ ᱠᱟᱱ ᱛᱟᱭᱟ, ᱫᱟᱫᱟᱞ ᱠᱟᱱᱟᱭᱟ᱾ ᱤᱧ ᱨᱟᱸᱜᱟᱣ ᱦᱚᱪᱚᱭᱤᱧᱟᱢ, ᱨᱟᱸᱜᱟᱣ ᱦᱚᱪᱚᱭᱤᱧᱟᱢ᱾ ᱟᱢ ᱫᱚᱢ ᱰᱮᱡ ᱰᱮᱡ ᱜᱮᱭᱟ, ᱱᱤᱱ ᱢᱟᱨᱟᱝ ᱜᱮᱭᱟ, ᱟᱨ ᱤᱧ ᱫᱚ ᱱᱩᱱ ᱢᱟᱨᱟᱝᱟ᱾ ᱪᱤᱠᱟᱹᱧᱟᱢ ᱢᱟ? ᱪᱤᱠᱟᱹᱧᱟᱢ? ᱪᱤᱠᱟᱹᱧᱟᱢ? ᱪᱤᱠᱟᱹ ᱢᱮᱭᱟᱹᱧ? ᱦᱮᱸ᱾ ᱪᱮᱫ ᱮᱢ ᱵᱩᱡᱽ ᱠᱮᱫᱟ? ᱚᱠᱚᱭ ᱵᱟᱲᱟᱭ ᱤᱧ ᱪᱮᱫ ᱤᱧ ᱵᱩᱡᱽ, ᱟᱢ ᱪᱮᱫ ᱮᱢ ᱵᱩᱡᱽ ᱠᱟᱫᱟ ᱟᱢ? ᱫᱮᱞᱟ᱾ ᱦᱟᱯᱮ ᱥᱮ, ᱤᱧ ᱴᱷᱮᱱ ᱫᱟᱲᱮᱭᱟᱜᱼᱟ, ᱤᱧ ᱴᱷᱮᱱ᱾ ᱫᱮᱞᱟ ᱚᱲᱟᱜ ᱛᱮ᱾ ᱚᱲᱟᱜ ᱛᱮ, ᱚᱲᱟᱜ ᱛᱮ ᱞᱟᱹᱲᱦᱟᱹᱭᱮᱢ ᱢᱮᱱᱫᱟ? ᱞᱟᱹᱲᱦᱟᱹᱭ? ᱢᱟᱥᱮ ᱵᱷᱤᱲᱟᱹᱣ ᱞᱟᱜᱟᱜ ᱢᱮ᱾ ᱫᱮᱞᱟ ᱥᱮ ᱚᱲᱟᱜ ᱪᱟᱞᱟᱣ ᱞᱮᱱ ᱢᱮᱱᱛᱮ᱾ ᱵᱷᱤᱲᱟᱹᱣ ᱞᱟᱜᱟᱜ ᱢᱮ᱾ ᱫᱮᱞᱟ᱾ ᱵᱷᱤᱲᱟᱹᱣ ᱞᱟᱜᱟᱜ ᱢᱮ᱾ 5 ᱠᱤᱞᱳ ᱦᱚᱸ ᱵᱟᱢ ᱦᱟᱢᱟᱞᱟ, ᱤᱧ ᱴᱷᱮᱱᱮᱢ ᱢᱤᱫ ᱫᱮᱞᱟ᱾ ᱱᱚᱰᱮ ᱟᱹᱰᱤ ᱡᱳᱨᱮᱢ ᱞᱟᱜᱟᱣ ᱠᱟᱫ᱾ ᱟᱨ ᱟᱢ ᱫᱚ ᱪᱮᱫ ᱮᱢ ᱞᱟᱜᱟᱣ ᱠᱟᱫᱟ? ᱤᱧ ᱡᱳᱨᱤᱧ ᱞᱟᱜᱟᱣ ᱠᱟᱫᱟ? ᱠᱷᱟᱹᱞᱤᱢ ᱫᱟᱫᱟᱞᱟ, ᱠᱷᱟᱹᱞᱤᱢ ᱫᱟᱫᱟᱞᱟ᱾ ᱮᱦᱚᱵ ᱞᱟᱜᱟᱣ ᱢᱮ᱾ ᱢᱮᱛᱟ ᱠᱟᱫ ᱫᱮᱭᱟ, ᱫᱮᱭᱟ ᱛᱮᱞᱟᱝ ᱮᱢᱟᱢ ᱠᱟᱱᱟ᱾ ᱫᱮᱭᱟ, ᱫᱮᱭᱟ ᱛᱮᱢ ᱮᱢᱟᱣᱟᱹᱧ ᱛᱟᱦᱮᱸᱫ, ᱚᱠᱟ ᱥᱮᱫ ᱠᱷᱚᱱ ᱤᱧ ᱮᱢᱟᱢᱟ? ᱢᱤᱫ ᱫᱮᱞᱟ, ᱢᱤᱫ ᱫᱮᱞᱟ, ᱢᱤᱫ ᱫᱮᱞᱟ᱾ ᱰᱟᱺᱜᱩᱣᱟᱹ ᱠᱩᱲᱤ ᱥᱮ ᱪᱮᱨᱦᱟ ᱢᱟᱪᱷᱟ ᱵᱟᱹᱦᱩ ᱠᱩᱲᱤ ᱦᱟᱺᱰᱤ ᱡᱩᱫᱤ ᱟᱹᱠᱷᱨᱤᱧᱮ ᱤᱫᱤ ᱠᱮᱫᱟ, ᱡᱚᱡᱚ ᱪᱟᱦᱮ ᱥᱟᱵᱟ, ᱪᱟᱵᱟᱜ ᱜᱮᱛᱟᱭᱟ᱾ ᱜᱮᱨᱮᱱᱴᱤ ᱠᱮ ᱥᱟᱛ ᱩᱱᱤᱭᱟᱜ ᱫᱚ ᱪᱟᱵᱟᱜ ᱜᱮᱛᱟᱭᱟ᱾ ᱰᱟᱺᱜᱩᱣᱟᱹ ᱠᱚᱲᱟ ᱠᱚ, ᱠᱚᱞᱮᱡᱽ ᱠᱚᱲᱟ ᱠᱚ ᱪᱮᱫᱟᱜ ᱦᱟᱺᱰᱤ ᱧᱩ ᱠᱚ ᱪᱮᱫ ᱮᱫ ᱠᱟᱱᱟ, ᱢᱤᱫᱴᱮᱱ ᱠᱟᱨᱚᱱ ᱢᱮᱱᱟᱜᱼᱟ᱾ ᱟᱨ ᱱᱚᱣᱟ ᱠᱟᱨᱚᱱ ᱵᱚᱱ ᱟᱸᱡᱚᱢᱟ ᱥᱮᱵᱚᱱ ᱵᱟᱰᱟᱭᱟ, ᱦᱮᱸ ᱠᱟᱱᱟ ᱥᱮ ᱵᱟᱝ ᱠᱟᱱᱟ, ᱚᱱᱟ ᱟᱯᱮ ᱯᱮ ᱵᱩᱡᱷᱟᱹᱣ ᱫᱟᱲᱮᱭᱟᱜᱼᱟ᱾ ᱮᱱᱛᱮᱫ ᱰᱟᱺᱜᱩᱣᱟᱹ ᱠᱩᱲᱤ, ᱪᱮᱨᱦᱟ ᱪᱮᱨᱦᱟ ᱠᱩᱲᱤ ᱦᱟᱺᱰᱤ ᱵᱟᱡᱟᱨ ᱛᱮᱠᱚ ᱤᱫᱤᱭᱟ ᱟᱹᱠᱷᱨᱤᱧ ᱞᱟᱹᱜᱤᱫ, ᱟᱨ ᱠᱚᱲᱟ ᱢᱟ ᱠᱩᱲᱤ ᱴᱷᱮᱱ ᱜᱟᱞᱢᱟᱨᱟᱜ ᱢᱟ ᱢᱚᱱᱮᱭᱟᱠᱚ᱾ ᱟᱫᱚ ᱚᱱᱟ ᱦᱟᱺᱰᱤ ᱦᱟᱹᱴᱭᱟᱹ ᱛᱮᱠᱚ ᱪᱟᱞᱟᱜᱼᱟ ᱠᱚᱲᱟ ᱦᱚᱸ, ᱩᱱᱠᱩ ᱴᱷᱮᱱ ᱜᱟᱞᱢᱟᱨᱟᱜ ᱢᱮᱱᱛᱮ᱾ ᱟᱫᱚ ᱡᱩᱫᱤ ᱦᱟᱺᱰᱤ ᱵᱟᱭ ᱧᱩ ᱞᱮᱠᱷᱟᱡ ᱪᱤᱠᱟᱹᱛᱮᱭ ᱜᱟᱞᱢᱟᱨᱟᱜᱼᱟ? ᱚᱱᱟᱛᱮ ᱢᱮᱱᱟ, ᱛᱷᱚᱲᱟ ᱜᱟᱱᱤᱧ ᱪᱟᱠᱷᱟᱭᱟ᱾ ᱚᱱᱟ ᱪᱟᱠᱷᱟᱭ ᱞᱟᱹᱜᱤᱫ 1 ᱢᱤᱱᱤᱴ ᱜᱮ ᱞᱟᱜᱟᱜᱼᱟ, ᱜᱟᱞᱢᱟᱨᱟᱣᱟᱭ ᱚᱸᱰᱮ 2 ᱜᱷᱚᱱᱴᱟ᱾ ᱚᱱᱠᱟ ᱚᱱᱠᱟᱛᱮ ᱰᱟᱺᱜᱩᱣᱟᱹ ᱠᱚᱲᱟ ᱦᱚᱸ ᱦᱟᱺᱰᱤ ᱧᱩᱧᱩ ᱠᱚ ᱪᱮᱫ ᱮᱫ ᱠᱟᱱᱟ ᱟᱨ ᱚᱞᱚᱜ ᱯᱟᱲᱦᱟᱜ ᱠᱷᱚᱱ ᱠᱚ ᱜᱷᱟᱸᱡᱮᱲᱚᱜ ᱠᱟᱱᱟ᱾ ᱟᱨ ᱦᱟᱺᱰᱤ ᱟᱹᱠᱷᱨᱤᱧ ᱠᱩᱲᱤ ᱥᱮᱫ ᱦᱚᱸᱠᱚ ᱴᱟᱱᱟᱜ ᱠᱟᱱᱟ ᱟᱹᱰᱤ ᱰᱷᱮᱨ ᱜᱮ ᱯᱟᱥᱮᱡ᱾ ᱟᱫᱚ ᱚᱱᱟ ᱟᱯᱮ ᱯᱮ ᱵᱟᱰᱟᱭ ᱫᱟᱲᱮᱭᱟᱜᱼᱟ ᱦᱮᱸ ᱠᱟᱱᱟ ᱥᱮ ᱵᱟᱝ ᱠᱟᱱᱟ᱾ ᱟᱨ ᱚᱱᱟ ᱤᱭᱟᱹ ᱛᱮᱜᱮ ᱱᱚᱣᱟ ᱥᱚᱨᱴ ᱯᱷᱤᱞᱢ ᱵᱮᱱᱟᱣ ᱠᱟᱱᱟ᱾ ᱱᱩᱠᱤᱱ ᱡᱩᱨᱤᱯᱟᱹᱨᱤ ᱵᱚᱱ ᱧᱮᱞᱮᱫ ᱠᱤᱱᱟ᱾ ᱱᱩᱭᱮ ᱢᱮᱱᱮᱫ ᱠᱟᱱᱟ, "ᱪᱤᱠᱟᱹᱛᱮ ᱦᱟᱺᱰᱤᱢ ᱧᱩᱢ ᱪᱮᱫ ᱠᱮᱫᱟ?" ᱱᱩᱭᱮ ᱢᱮᱱᱫᱟ, "ᱟᱢ ᱜᱮᱢ ᱪᱮᱫ ᱦᱚᱪᱚ ᱠᱟᱹᱫᱤᱧᱟ, ᱮᱱᱛᱮᱫ ᱦᱟᱹᱴᱭᱟᱹ ᱨᱮᱢ ᱟᱹᱠᱷᱨᱤᱧᱮᱫ ᱠᱟᱱ ᱛᱟᱦᱮᱸᱫ, ᱟᱨ ᱤᱧ ᱢᱟ ᱜᱟᱞᱢᱟᱨᱟᱜ ᱢᱮᱱᱛᱮᱧ ᱪᱟᱞᱟᱜᱼᱟ, ᱟᱨ ᱚᱸᱰᱮ ᱟᱢ ᱴᱷᱮᱱ ᱜᱟᱞᱢᱟᱨᱟᱣ ᱢᱮᱱᱛᱮᱧ ᱪᱟᱞᱟᱜᱼᱟ, ᱦᱟᱺᱰᱤᱧ ᱧᱩᱭᱟ ᱛᱷᱚᱲᱟ ᱜᱟᱱ ᱟᱨ ᱜᱟᱞᱢᱟᱨᱟᱣ ᱟᱹᱧ 2 ᱜᱷᱚᱱᱴᱟ᱾" ᱟᱫᱚ ᱚᱱᱠᱟ ᱛᱮᱜᱮ ᱰᱟᱺᱜᱩᱣᱟᱹ ᱠᱚᱲᱟ ᱦᱚᱸ ᱟᱹᱰᱤ ᱰᱷᱮᱨ ᱥᱮ ᱵᱟᱹᱦᱩᱣᱟᱱ ᱠᱚᱲᱟ ᱦᱚᱸ ᱦᱟᱺᱰᱤ ᱧᱩ ᱠᱚ ᱪᱮᱫ ᱮᱫ ᱠᱟᱱᱟ᱾ ᱟᱫᱚ ᱱᱚᱣᱟ ᱫᱚ ᱪᱮᱫ ᱞᱮᱠᱟ ᱵᱚᱱ ᱥᱟᱢᱵᱲᱟᱣᱟ? ᱠᱩᱲᱤ ᱦᱚᱸ ᱦᱟᱺᱰᱤ ᱟᱹᱠᱷᱨᱤᱧ ᱡᱩᱫᱤ ᱵᱟᱭ ᱤᱫᱤ ᱠᱷᱟᱱ ᱪᱤᱠᱟᱹᱛᱮ ᱵᱟᱡᱟᱨᱮ ᱪᱟᱞᱟᱜᱼᱟ? ᱟᱨ ᱠᱚᱲᱟ ᱦᱚᱸ ᱦᱟᱺᱰᱤ ᱡᱩᱫᱤ ᱵᱟᱭ ᱧᱩᱭ ᱠᱷᱟᱡ ᱪᱤᱠᱟᱹᱛᱮ ᱠᱩᱲᱤ ᱴᱷᱮᱱᱮ ᱜᱟᱞᱢᱟᱨᱟᱜᱼᱟ? ᱥᱟᱢᱵᱲᱟᱣᱟᱢ ᱪᱤᱠᱟᱹᱛᱮ? ᱪᱤᱠᱟᱹᱛᱮᱵᱚᱱ ᱥᱟᱢᱵᱲᱟᱣᱟ, ᱪᱤᱠᱟᱹᱛᱮᱵᱚᱱ ᱥᱩᱫᱷᱟᱹᱨᱟ? ᱟᱹᱰᱤ ᱢᱟᱨᱟᱝ ᱢᱤᱫᱴᱟᱝ ᱢᱩᱥᱠᱤᱞ ᱟᱱᱟᱜ ᱠᱟᱛᱷᱟ ᱠᱟᱱ ᱛᱟᱵᱚᱱᱟ ᱜᱟᱛᱮ ᱠᱚ᱾ ᱟᱫᱚ ᱱᱚᱣᱟ ᱫᱚ ᱟᱯᱱᱟᱨ ᱴᱷᱮᱱ ᱜᱮ ᱢᱮᱱᱟᱜᱼᱟ᱾ ᱢᱚᱱᱮ ᱡᱩᱫᱤᱢ ᱜᱚᱴᱟ ᱞᱮᱠᱷᱟᱱ, ᱦᱟᱺᱰᱤ ᱵᱟᱹᱧ ᱧᱩᱭᱟ, ᱛᱚᱵᱮ ᱵᱟᱢ ᱧᱩᱭᱟ᱾ ᱪᱮᱫ ᱦᱟᱺᱰᱤ ᱟᱹᱠᱷᱨᱤᱧ ᱠᱩᱲᱤ ᱢᱚᱛᱚ ᱜᱮ ᱢᱮᱱᱟᱜ ᱠᱚᱣᱟ ᱫᱷᱟᱹᱨᱛᱤ ᱨᱮ ᱠᱩᱲᱤ ᱫᱚ? ᱟᱨ ᱢᱚᱡᱽ ᱢᱚᱡᱽ ᱚᱞᱚᱜ ᱠᱩᱲᱤ ᱢᱮᱱᱟᱜ ᱠᱚᱣᱟ, ᱥᱮ ᱵᱤᱱ ᱚᱞᱚᱜ ᱠᱩᱲᱤ ᱦᱚᱸ ᱢᱚᱡᱽ ᱢᱚᱡᱽ ᱢᱮᱱᱟᱜ ᱠᱚᱣᱟ, ᱦᱟᱺᱰᱤ ᱵᱟᱠᱚ ᱟᱹᱠᱷᱨᱤᱧᱮᱫ ᱠᱟᱱ᱾ ᱪᱮᱫ ᱩᱱᱠᱩ ᱴᱷᱮᱱ ᱵᱟᱢ ᱵᱟᱯᱞᱟ ᱫᱟᱲᱮᱭᱟᱜᱼᱟ? ᱪᱮᱫ ᱵᱟᱹᱦᱩ ᱵᱟᱠᱚ ᱧᱟᱢᱚᱜᱼᱟ? ᱟᱫᱚ ᱢᱤᱫᱴᱟᱝ ᱢᱚᱱᱮ ᱠᱟᱱᱟ, ᱢᱤᱫᱴᱟᱝ ᱢᱚᱱᱮ ᱠᱟᱱᱟ, ᱟᱯᱱᱟᱨ ᱴᱷᱮᱱ ᱜᱮ ᱱᱚᱣᱟ ᱫᱚ ᱢᱮᱱᱟᱜᱼᱟ, ᱟᱯᱱᱟᱨ ᱛᱮᱜᱮ ᱵᱚᱱ ᱥᱟᱢᱵᱲᱟᱣ ᱫᱟᱲᱮᱭᱟᱜᱼᱟ᱾ ᱵᱟᱝ ᱫᱚ ᱛᱷᱟᱱᱟ ᱨᱮᱱ ᱠᱚ ᱱᱚᱣᱟ ᱠᱚ ᱥᱟᱢᱵᱲᱟᱣ ᱫᱟᱲᱮᱭᱟᱜᱼᱟ, ᱵᱟᱝ ᱫᱚ ᱢᱟᱨᱟᱝ ᱢᱟᱨᱟᱝ ᱢᱚᱱᱛᱨᱤ ᱠᱚ ᱥᱟᱢᱵᱲᱟᱣ ᱫᱟᱲᱮᱭᱟᱜᱼᱟ, ᱵᱟᱝ, ᱟᱯᱱᱟᱨ ᱴᱷᱮᱱ ᱜᱮ ᱥᱟᱢᱵᱲᱟᱣ ᱢᱮᱱᱟᱜᱼᱟ, ᱟᱯᱱᱟᱨ ᱛᱮᱜᱮ ᱵᱚᱱ ᱥᱟᱢᱵᱲᱟᱣ ᱢᱟ᱾ ᱟᱫᱚ ᱢᱟ ᱛᱚᱵᱮ, ᱱᱚᱣᱟ ᱥᱚᱨᱴ ᱯᱷᱤᱞᱢ ᱯᱮ ᱠᱩᱥᱤᱭᱟᱜ ᱠᱟᱱ ᱠᱷᱟᱡ ᱫᱟᱭᱟ ᱠᱟᱛᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱟᱯᱮ ᱨᱮᱱ ᱜᱟᱛᱮ ᱠᱚᱦᱚᱸ ᱥᱮᱭᱟᱨ ᱟᱠᱚ ᱯᱮ᱾ ᱟᱨ ᱯᱮ ᱠᱩᱥᱤᱭᱟᱜ ᱠᱟᱱ ᱠᱷᱟᱡ ᱞᱟᱭᱤᱠ ᱛᱟᱵᱚᱱ ᱯᱮ ᱟᱨ ᱠᱚᱢᱮᱱᱴ ᱨᱮᱦᱚᱸ ᱞᱟᱹᱭ ᱟᱹᱞᱤᱧ ᱯᱮ ᱪᱮᱫ ᱞᱮᱠᱟ ᱞᱤᱧ ᱵᱮᱱᱟᱣ ᱠᱟᱫᱟ᱾ ᱢᱟ ᱛᱚᱵᱮ ᱥᱟᱱᱟᱢ ᱫᱤᱥᱚᱢ ᱨᱮᱱ ᱧᱮᱧᱮᱞᱤᱭᱟᱹ ᱠᱚ ᱟᱹᱰᱤ ᱢᱟᱱᱚᱛ ᱡᱚᱦᱟᱨ᱾